ᱚᱲᱟᱜ ᱨᱮ ᱡᱩᱞᱩᱜᱼᱟ ᱢᱚᱴᱷᱮ ᱵᱟᱨᱭᱟ ᱵᱟᱞᱵ ᱟᱨ ᱪᱟᱞᱟᱜᱼᱟ ᱢᱤᱫᱴᱟᱝ ᱢᱟᱨᱮ ᱴᱤᱵᱷᱤ᱾ ᱮᱱᱛᱮ ᱨᱮᱦᱚᱸ ᱠᱟᱨᱮᱱᱴ ᱵᱤᱞ ᱦᱮᱡ ᱞᱮᱱᱟ 1 ᱞᱟᱠᱷ ᱴᱟᱠᱟ ᱞᱮᱠᱟ᱾ ᱟᱨ ᱚᱱᱟ ᱵᱤᱞ ᱨᱮᱭᱟᱜ ᱴᱟᱠᱟ ᱢᱮᱴᱟᱣ ᱞᱟᱹᱜᱤᱫ ᱡᱩᱢᱤ ᱟᱠᱷᱨᱤᱧ ᱦᱩᱭᱮᱱ ᱛᱟᱠᱚᱣᱟ ᱢᱤᱫ ᱥᱟᱱᱛᱟᱲ ᱜᱷᱟᱨᱚᱸᱡᱽ᱾ ᱯᱚᱪᱷᱤᱢ ᱵᱟᱝᱞᱟ ᱯᱚᱱᱚᱛ ᱫᱚᱠᱷᱤᱱ ᱫᱤᱱᱟᱡᱽᱯᱩᱨ ᱡᱮᱞᱟ ᱠᱩᱢᱟᱨᱜᱚᱸᱡᱽ ᱨᱮᱭᱟᱜ ᱫᱷᱟᱫᱽᱞᱟᱯᱟᱲᱟ ᱮᱞᱟᱠᱟ ᱨᱮᱱ ᱵᱤᱥᱟᱞ ᱦᱮᱢᱵᱨᱚᱢᱟᱜ ᱠᱤᱪᱷᱩ ᱥᱮᱨᱢᱟ ᱞᱟᱦᱟ ᱨᱮᱜᱮ ᱠᱟᱨᱮᱱᱴ ᱠᱚ ᱜᱮᱫ ᱟᱠᱟᱫᱟ ᱤᱞᱮᱠᱴᱨᱤᱠ ᱰᱤᱯᱟᱨᱴᱢᱮᱱᱴ᱾ 5 ᱥᱮᱨᱢᱟ ᱵᱤᱱᱟᱹ ᱠᱟᱨᱮᱱᱴ ᱧᱩᱛᱟᱹᱛ ᱨᱮ ᱛᱟᱦᱮᱱ ᱛᱟᱭᱚᱢ ᱱᱮ ᱦᱟᱞᱮ ᱜᱮ ᱵᱤᱞ ᱵᱟᱵᱚᱫ 73,000 ᱴᱟᱠᱟ ᱟᱨ ᱚᱱᱟ ᱨᱮᱱᱟᱜ ᱥᱩᱫ 35,000 ᱴᱟᱠᱟ, ᱡᱷᱚᱛᱚᱢ ᱛᱮ 1,07,000 ᱴᱟᱠᱟ ᱞᱟᱜᱟᱣ ᱮᱭᱟ ᱢᱮᱱ ᱠᱮᱫᱟ ᱠᱚ ᱤᱞᱮᱠᱴᱨᱤᱠ ᱚᱯᱷᱤᱥ᱾ ᱠᱟᱨᱮᱱᱴ ᱵᱤᱞ ᱮᱢᱚᱜ ᱜᱮ ᱦᱩᱭᱩᱜᱼᱟ᱾ ᱵᱤᱡᱽᱞᱤ ᱰᱤᱯᱟᱨᱴ ᱟᱜ ᱱᱚᱝᱠᱟᱱ ᱠᱟᱛᱷᱟ ᱨᱮ ᱪᱟᱯ ᱨᱮ ᱯᱟᱲᱟᱣ ᱠᱟᱛᱮ ᱠᱤᱪᱷᱩ ᱡᱩᱢᱤ ᱟᱠᱷᱨᱤᱧ ᱟᱨ ᱠᱤᱪᱷᱩ ᱫᱚ ᱡᱩᱢᱤ ᱵᱚᱱᱫᱚᱠ ᱮᱢ ᱠᱟᱛᱮ ᱴᱟᱠᱟ ᱡᱚᱜᱟᱲ ᱠᱟᱛᱮ ᱤᱞᱮᱠᱴᱨᱤᱠ ᱵᱤᱞ ᱮᱢ ᱦᱩᱭᱮᱱ ᱛᱟᱠᱚᱣᱟ ᱚᱱᱟ ᱜᱷᱟᱨᱚᱸᱡᱽ ᱨᱮᱱ ᱦᱚᱲ᱾ ᱟᱹᱰᱤ ᱵᱷᱟᱹᱵᱤᱛ ᱨᱮᱠᱚ ᱯᱟᱲᱟᱣᱱᱟ ᱩᱱᱠᱩ᱾ ᱛᱚᱵᱮ ᱠᱩᱥᱤ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱠᱟᱱᱟ ᱡᱮ ᱛᱮᱦᱮᱧ West Bengal Scheduled Tribe Welfare Association ᱨᱮᱱ ᱡᱩᱣᱟᱹᱱ ᱠᱚ ᱚᱱᱟ ᱟᱛᱳ ᱥᱮᱱ ᱠᱟᱛᱮ ᱵᱤᱥᱟᱞ ᱦᱮᱢᱵᱨᱚᱢ ᱥᱩᱨ ᱨᱮ ᱛᱤᱸᱜᱩ ᱨᱮᱭᱟᱜ ᱠᱟᱛᱷᱟ ᱠᱚ ᱮᱢ ᱟᱠᱟᱱᱟ᱾ ᱵᱤᱥᱟᱞ ᱦᱮᱢᱵᱨᱚᱢ ᱪᱮᱫ ᱮ ᱢᱮᱱ ᱟᱠᱟᱫᱟ, ᱚᱱᱟ ᱵᱚᱱ ᱟᱸᱡᱚᱢ ᱞᱮᱜᱮ᱾ ᱟᱫᱚ ᱟᱵᱮᱱᱟᱜ ᱧᱩᱛᱩᱢ ᱫᱚ ᱪᱮᱫ? ᱵᱤᱥᱮᱱ ᱦᱮᱢᱵᱨᱚᱢ᱾ ᱵᱤᱥᱮᱱ ᱦᱮᱢᱵᱨᱚᱢ᱾ ᱟᱨ ᱟᱢᱟᱜ ᱫᱚ ᱟᱹᱛᱩ ᱠᱟᱱ? ᱥᱤᱛᱟᱹ ᱵᱟᱥᱠᱮ᱾ ᱥᱤᱛᱟᱹ ᱵᱟᱥᱠᱮ᱾ ᱟᱪᱪᱷᱟ, ᱱᱚᱣᱟ ᱞᱟᱭᱤᱱ ᱫᱚ ᱢᱟᱱᱮ ᱛᱤᱱᱟᱹᱜ ᱫᱤᱱ ᱠᱷᱚᱱ ᱟᱵᱮᱱ ᱠᱚ ᱮᱢᱟ ᱠᱟᱜ ᱵᱮᱱᱟ? ᱛᱤᱱᱟᱹᱜ ᱫᱤᱱ ᱦᱩᱭᱱᱟ ᱢᱟᱱᱮ ᱮᱢ ᱠᱟᱛᱮ, ᱧᱟᱢ ᱠᱟᱛᱮ? ᱱᱚᱜᱼᱚᱭ ᱵᱟᱝ, ᱯᱨᱚᱛᱷᱚᱢ ᱡᱮᱴᱟ ᱞᱟᱭᱤᱱ ᱦᱮᱡ ᱮᱱ᱾ ᱯᱨᱚᱛᱷᱚᱢ? ᱦᱮᱸ, ᱦᱮᱸ᱾ ᱚᱱᱟ ᱠᱚ ᱵᱟᱹᱭᱥᱟᱹᱣ ᱠᱮᱫ? ᱦᱮᱸ, ᱦᱮᱸ᱾ ᱚᱱᱟ ᱠᱚᱨᱮ ᱫᱚ ᱵᱟᱹᱧ ᱞᱟᱹᱭ ᱫᱟᱲᱮᱭᱟᱜᱼᱟ, ᱛᱤᱱᱟᱹᱜ ᱟᱭᱢᱟ ᱫᱤᱱ ᱨᱮᱱᱟᱜ ᱵᱮᱯᱟᱨ᱾ ᱟᱭᱢᱟ ᱫᱤᱱ ᱨᱮ ᱵᱟᱝ? ᱟᱭᱢᱟ ᱫᱤᱱ ᱨᱮᱱᱟᱜ ᱵᱮᱯᱟᱨ ᱠᱟᱱᱟ᱾ ᱟᱪᱪᱷᱟ, ᱟᱪᱪᱷᱟ᱾ ᱞᱟᱦᱟ ᱛᱮᱫᱚ ᱵᱤᱞ ᱞᱤᱧ ᱮᱢ ᱟᱹᱜᱩᱭᱮᱫ ᱛᱟᱦᱮᱸᱫ᱾ ᱵᱤᱞ ᱵᱮᱱ ᱮᱢ ᱟᱹᱜᱩᱭᱮᱫ ᱠᱟᱱ ᱛᱟᱦᱮᱱᱟ? ᱦᱮᱸ᱾ ᱮᱢᱚᱱ ᱵᱚᱱᱫᱚᱭᱮᱱᱟ, ᱵᱚᱱᱫᱚᱭᱮᱱᱟ, ᱵᱤᱞ ᱵᱟᱝ ᱦᱤᱡᱩᱜᱼᱟ, ᱵᱟᱝ ᱦᱤᱡᱩᱜᱼᱟ, ᱢᱤᱴᱟᱨ ᱠᱟᱛᱷᱟᱭ ᱠᱷᱟᱨᱟᱯ ᱜᱮᱭᱟ᱾ ᱟᱪᱪᱷᱟ᱾ ᱛᱟᱨᱯᱚᱨᱮ ᱦᱩᱠ ᱢᱟᱨᱛᱮ 1 ᱞᱟᱠᱷ ᱴᱟᱠᱟ᱾ ᱦᱩᱠ ᱢᱟᱨᱛᱮ 1 ᱞᱟᱠᱷ ᱴᱟᱠᱟ ᱦᱮᱡ ᱮᱱᱟ? ᱦᱮᱸ, ᱚᱱᱮ ᱮᱱᱛᱮᱫ ᱚᱱᱟ ᱠᱟᱜᱚᱡᱽ ᱨᱮ᱾ 73,000᱾ ᱱᱚᱣᱟ ᱛᱤᱱᱟᱹᱜ ᱫᱤᱱ ᱞᱟᱦᱟᱨᱮ? ᱦᱩᱭᱱᱟ 15 ᱫᱤᱱ ᱞᱟᱦᱟᱨᱮ᱾ ᱚᱱᱮ ᱫᱤᱱ ᱠᱟᱞᱚᱢ᱾ ᱫᱤᱱ ᱠᱟᱞᱚᱢ ᱨᱮᱠᱚ ᱜᱮᱫ᱾ ᱫᱤᱱ ᱠᱟᱞᱚᱢ ᱨᱮᱠᱚ ᱜᱮᱫ ᱠᱟᱫᱟ? ᱚ, ᱜᱮᱫ ᱢᱟ ᱫᱤᱱ ᱠᱟᱞᱚᱢ ᱨᱮᱠᱚ ᱜᱮᱫ ᱟᱠᱟᱫ, ᱵᱚᱪᱷᱚᱨ ᱦᱩᱭᱱᱟ᱾ ᱟᱨ ᱞᱟᱭᱤᱱ ᱵᱤᱞ? ᱞᱟᱭᱤᱱ ᱵᱤᱞ ᱢᱟ ᱚᱱᱮ ᱠᱟᱜᱚᱡᱽ ᱦᱮᱡ ᱟᱠᱟᱱ, ᱪᱤᱠᱟᱹᱛᱮᱞᱤᱧ ᱮᱢᱟ ᱩᱱᱟᱹᱜ ᱜᱟᱱ ᱴᱟᱠᱟ? ᱟᱭᱢᱟ ᱫᱤᱱ ᱠᱷᱚᱱ ᱵᱟᱝ ᱦᱮᱡ ᱟᱠᱟᱱᱟ, ᱵᱚᱱᱫᱚ ᱟᱠᱟᱱ ᱛᱟᱦᱮᱸᱜᱼᱟ᱾ ᱢᱩᱪᱟᱹᱫ ᱵᱤᱞ ᱛᱤᱱᱟᱹᱜ, ᱢᱟᱱᱮ ᱚᱠᱟ ᱵᱚᱪᱷᱚᱨ ᱨᱮ ᱦᱮᱡ ᱞᱮᱱᱟ ᱞᱟᱥᱴ? ᱱᱚᱜᱼᱚᱭ ᱞᱟᱥᱴ ᱢᱟ ᱦᱮᱡ ᱟᱠᱟᱱ᱾ 23 ᱨᱮ᱾ 23 ᱨᱮ ᱦᱮᱡ ᱟᱠᱟᱱᱟ᱾ 23 ᱯᱚᱨᱮ ᱱᱚᱜᱼᱚᱭ ᱱᱤᱛᱚᱜ 26 ᱥᱟᱞ ᱨᱮ ᱦᱮᱡ ᱮᱱᱟ᱾ ᱟᱪᱪᱷᱟ᱾ ᱟᱨ ᱟᱫᱚ ᱟᱫᱚ ᱪᱮᱫ ᱵᱮᱱ ᱪᱤᱱᱛᱟᱹ ᱵᱷᱟᱵᱽᱱᱟ ᱠᱮᱫᱟ? ᱩᱱᱟᱹᱜ ᱜᱟᱱ, ᱩᱱᱟᱹᱜ ᱯᱚᱭᱥᱟ ᱵᱮᱱ ᱮᱢ ᱠᱮᱫᱟ, ᱟᱭᱢᱟ ᱦᱚᱲ ᱢᱟ ᱵᱟᱠᱚ ᱮᱢ᱾ ᱮᱢ ᱢᱟ ᱵᱟᱠᱚ ᱮᱢ, ᱮᱱᱛᱮ ᱟᱹᱞᱤᱧ ᱞᱤᱧ ᱱᱚᱝᱠᱟᱭᱮᱫᱟ ᱪᱮᱫ, ᱛᱟᱦᱞᱮ ᱱᱤᱛᱚᱝ ᱟᱹᱞᱤᱧ ᱞᱤᱧ ᱨᱤᱱ ᱠᱟᱱᱟ᱾ ᱟᱪᱪᱷᱟ᱾ ᱛᱟᱦᱞᱮ ᱱᱤᱭᱟᱹ ᱨᱤᱱ ᱵᱟᱝ ᱥᱳᱫᱷ ᱞᱮᱠᱷᱟᱡ ᱱᱤᱛᱚᱝ ᱯᱚᱨᱤᱵᱟᱨ ᱛᱚ ᱟᱨᱦᱚᱸ ᱜᱤᱫᱽᱨᱟᱹ ᱯᱤᱫᱽᱨᱟᱹ ᱢᱮᱱᱟᱜ ᱠᱚ ᱛᱟᱞᱮᱭᱟ, ᱜᱚᱲᱚᱢ ᱜᱤᱫᱽᱨᱟᱹ ᱠᱚ, ᱩᱱᱠᱩ ᱦᱚᱸ ᱵᱟᱠᱚ ᱧᱟᱢᱟ᱾ ᱚᱱᱟ ᱞᱟᱭᱤᱱ ᱵᱟᱠᱚ ᱧᱟᱢᱟ᱾ ᱦᱳᱭ᱾ ᱱᱤᱭᱟᱹ ᱞᱟᱭᱤᱱ ᱠᱚ ᱜᱮᱫ ᱞᱮᱠᱷᱟᱱ ᱟᱨ ᱩᱱᱠᱩ ᱦᱚᱸ ᱵᱟᱠᱚ ᱧᱟᱢᱟ᱾ ᱦᱮᱸ, ᱚᱱᱟ ᱨᱤᱱ ᱠᱟᱨᱚᱱ ᱛᱮ᱾ ᱞᱟᱭᱤᱱ ᱜᱮᱫ ᱞᱮᱠᱷᱟᱱ ᱮᱱᱛᱮ ᱵᱤᱞ ᱮᱢ ᱞᱮᱠᱷᱟᱱ ᱢᱟ ᱧᱟᱢᱚᱜ ᱜᱮ᱾ ᱟᱫᱚ ᱚᱱᱟᱛᱮ ᱵᱤᱞ ᱞᱤᱧ ᱮᱢ ᱠᱮᱫᱟ᱾ ᱟᱪᱪᱷᱟ, ᱟᱪᱪᱷᱟ᱾ ᱵᱷᱚᱵᱤᱥᱥᱚᱛ ᱨᱮ ᱧᱟᱢ ᱞᱟᱹᱜᱤᱫ᱾ ᱵᱷᱚᱵᱤᱥᱥᱚᱛ, ᱜᱤᱫᱽᱨᱟᱹ ᱯᱤᱫᱽᱨᱟᱹᱣᱟᱜ ᱵᱮᱯᱟᱨ᱾ ᱜᱚᱲᱚᱢ ᱜᱤᱫᱽᱨᱟᱹ ᱠᱚᱣᱟᱜ᱾ ᱜᱚᱲᱚᱢ ᱜᱤᱫᱽᱨᱟᱹ ᱠᱚᱣᱟᱜ, ᱚᱱᱟ ᱞᱤᱧ ᱪᱤᱱᱛᱟᱹᱭᱮᱫᱟ᱾ ᱟᱪᱪᱷᱟ, ᱟᱪᱪᱷᱟ᱾ ᱱᱤᱭᱟᱹ ᱜᱮ ᱟᱹᱞᱤᱧᱟᱜ ᱫᱚ ᱡᱚᱛᱚ ᱜᱮ᱾ ᱟᱪᱪᱷᱟ᱾ ᱟᱫᱚ ᱪᱮᱫ ᱛᱮᱞᱤᱧ ᱮᱢ ᱥᱚᱫᱟ? ᱴᱟᱠᱟ ᱢᱟ ᱵᱟᱹᱱᱩᱜ ᱛᱟᱹᱞᱤᱧ᱾ ᱴᱟᱠᱟ ᱵᱟᱹᱱᱩᱜ ᱠᱷᱟᱡ ᱛᱟᱦᱞᱮ ᱵᱷᱟᱵᱽᱱᱟ ᱪᱤᱱᱛᱟᱹ ᱠᱟᱛᱮ ᱚᱱᱟ ᱥᱚᱠᱚᱞ ᱡᱚᱢᱤ ᱛᱟᱦᱮᱸ ᱠᱟᱱᱟ, ᱚᱱᱟᱧ ᱟᱹᱠᱷᱨᱤᱧ ᱠᱮᱫᱟ᱾ ᱟᱨ ᱪᱮᱫ? ᱴᱟᱠᱟ ᱫᱚ ᱛᱤᱱᱟᱹᱜ ᱵᱮᱱ ᱮᱢ ᱠᱮᱫᱟ? ᱚᱸᱰᱮ ᱞᱤᱧ ᱮᱢ ᱠᱮᱫᱟ 1 ᱞᱟᱠᱷ᱾ 1 ᱞᱟᱠᱷ ᱛᱤᱱᱟᱹᱜ? 1,10,000 ᱵᱮᱱ ᱮᱢ ᱠᱮᱫᱟ᱾ ᱵᱟᱝ᱾ ᱟᱠᱚ ᱠᱚ ᱢᱮᱱ ᱞᱮᱫᱟ 1,07,000᱾ ᱮᱱ ᱦᱤᱞᱳᱜ ᱠᱚ ᱢᱮᱱ ᱠᱮᱫᱟ ᱟᱨᱦᱚᱸ 1,08,000 ᱦᱩᱭᱱᱟ᱾ ᱟᱪᱪᱷᱟ᱾ ᱛᱟᱨᱯᱚᱨᱮ ᱚᱱᱟ 1 ᱞᱟᱠᱷ ᱴᱟᱠᱟᱭ ᱡᱤᱢᱟᱹᱣᱟᱜ ᱠᱚᱣᱟ, ᱡᱤᱢᱟᱹ ᱠᱟᱛᱮ 6,500 ᱴᱟᱠᱟ ᱠᱚ ᱮᱠᱴᱩ ᱠᱚᱢ᱾ ᱢᱟᱱᱮ 1 ᱞᱟᱠᱷ ᱴᱟᱠᱟ ᱵᱮᱱ ᱡᱤᱢᱟᱹᱣᱟᱜ ᱠᱚᱣᱟ, ᱦᱮᱸ᱾ ᱛᱟᱨᱯᱚᱨ 6,500 ᱴᱟᱠᱟ ᱠᱚ, 1 ᱞᱟᱠᱷ ᱴᱟᱠᱟ ᱠᱚ 6,500 ᱴᱟᱠᱟ ᱠᱚ ᱨᱩᱣᱟᱹᱲᱟᱜ ᱵᱮᱱᱟ᱾ ᱦᱮᱸ, ᱤᱱᱟᱹᱜ ᱠᱚ ᱨᱩᱣᱟᱹᱲᱟ᱾ ᱛᱟᱦᱞᱮ ᱠᱚ ᱦᱟᱛᱟᱣ ᱠᱮᱫᱟ ᱦᱩᱭᱩᱜ ᱠᱟᱱᱟ ᱳᱭ 93,500 ᱴᱟᱠᱟ᱾ 93,500 ᱴᱟᱠᱟ ᱠᱚ ᱦᱟᱛᱟᱣ ᱠᱮᱫᱟ, ᱛᱟᱭ ᱛᱚ? ᱦᱮᱸ᱾ ᱛᱟᱦᱞᱮ ᱵᱤᱞ ᱨᱮ ᱛᱤᱱᱟᱹᱜ ᱢᱮᱱᱟᱜᱼᱟ? ᱵᱤᱞ ᱨᱮᱠᱚ ᱮᱢ ᱠᱟᱫᱟ ᱱᱚᱰᱮ, ᱵᱤᱞ ᱛᱟᱢ? ᱴᱷᱤᱠᱟ, ᱟᱹᱞᱤᱧ ᱫᱚ ᱚᱞᱚᱜ ᱯᱟᱲᱦᱟᱜ ᱵᱟᱹᱞᱤᱧ ᱵᱟᱰᱟᱭᱟ᱾ ᱦᱳᱭ, ᱱᱚᱣᱟ ᱵᱤᱞ ᱨᱮ ᱛᱤᱱᱟᱹᱜ ᱢᱮᱱᱟᱜᱼᱟ? 25,210 ᱴᱟᱠᱟ᱾ 25,210 ᱴᱟᱠᱟ᱾ ᱛᱟᱹᱨᱤᱠᱷ ᱧᱮᱞ ᱢᱮ᱾ ᱛᱟᱹᱨᱤᱠᱷ ᱠᱟᱱᱟ, ᱱᱚᱣᱟ ᱦᱩᱭᱩᱜ ᱠᱟᱱᱟ 6/1/2026᱾ ᱦᱮᱸ, ᱱᱤᱭᱟᱹ ᱦᱚᱸ 6/1/2026, ᱱᱤᱭᱟᱹ ᱠᱟᱱᱟ 73,090 ᱴᱟᱠᱟ᱾ 90 ᱴᱟᱠᱟ᱾ ᱱᱤᱭᱟᱹ ᱠᱤᱱ ᱵᱟᱨᱭᱟ ᱵᱤᱞ ᱠᱟᱱᱟ᱾ ᱟᱨ ᱢᱤᱫᱴᱮᱡ ᱢᱮᱱᱟᱜᱼᱟ ᱞᱟᱛᱟᱨ ᱨᱮ, ᱱᱚᱣᱟᱴᱟᱜ ᱞᱟᱛᱟᱨ᱾ ᱱᱚᱣᱟᱴᱟᱜ ᱞᱟᱛᱟᱨ ᱨᱮ ᱵᱟᱹᱱᱩᱜᱼᱟ, ᱵᱟᱹᱱᱩᱜᱼᱟ, ᱢᱮᱱᱟᱜᱼᱟ᱾ 40 ᱴᱟᱠᱟ᱾ 40 ᱴᱟᱠᱟ, ᱱᱚᱣᱟ 6 ᱛᱟᱹᱨᱤᱠᱷ᱾ 6 ᱛᱟᱹᱨᱤᱠᱷ, ᱦᱮᱸ᱾ ᱴᱳᱴᱟᱞ ᱛᱤᱱᱟᱹᱜ?